ᱟᱹᱰᱤ ᱦᱟᱨᱠᱮᱛ ᱛᱟᱞᱟᱛᱮ ᱚᱞᱚᱜ ᱯᱟᱲᱦᱟᱣ ᱞᱤᱧ ᱥᱮᱬᱟ ᱟᱠᱟᱫᱟ᱾ ᱯᱮᱭᱟ ᱯᱟᱨᱟᱵᱽ ᱢᱮᱱᱮᱠ ᱥᱟᱠᱨᱟᱛ, ᱨᱚᱡᱚ ᱟᱨ ᱥᱚᱦᱨᱟᱭ ᱨᱮ ᱱᱟᱣᱟ ᱡᱟᱢᱟ ᱯᱮᱱᱴ ᱠᱚ ᱠᱤᱨᱤᱧᱤᱧ ᱛᱟᱦᱮᱸᱫ, ᱟᱨ ᱵᱟᱝᱠᱷᱟᱱ ᱫᱚ ᱵᱟᱝ᱾ ᱫᱤᱱᱟᱹᱢ ᱢᱤᱫᱴᱟᱝ ᱡᱟᱢᱟ ᱯᱮᱱᱴ ᱥᱩᱢᱩᱝ ᱥᱮᱛᱟᱜ ᱠᱷᱚᱱ ᱟᱹᱭᱩᱵ ᱥᱟᱨᱟ ᱜᱷᱟᱱᱮ ᱦᱚᱨᱚᱜ ᱠᱟᱜ ᱦᱩᱭᱩᱜ ᱠᱟᱱ ᱛᱟᱦᱮᱸᱫ᱾ ᱵᱮᱢᱟᱨ ᱨᱤᱧ ᱯᱟᱲᱟᱣ ᱞᱮᱱᱟ᱾ ᱚᱱᱟ ᱵᱮᱢᱟᱨ ᱫᱚ ᱦᱩᱭᱩᱜ ᱠᱟᱱᱟ ᱫᱟᱜ ᱯᱚᱴᱚᱢ ᱵᱮᱢᱟᱨ᱾ ᱟᱹᱰᱤ ᱢᱟᱨᱟᱝ ᱫᱷᱟᱹᱨᱤᱡ ᱟᱨᱠᱤ, ᱠᱞᱟᱥ 3 ᱟᱨ 4 ᱨᱮ ᱡᱚᱠᱷᱚᱱᱤᱧ ᱚᱞᱚᱜᱼᱟ, ᱩᱱ ᱫᱷᱟᱹᱨᱤᱡ ᱤᱧ ᱫᱟᱜ ᱯᱚᱴᱚᱢᱚᱜ ᱛᱟᱦᱮᱸᱫ᱾ ᱟᱫᱚ ᱱᱚᱣᱟ ᱫᱚ ᱥᱟᱹᱨᱤ ᱠᱟᱛᱷᱟ ᱠᱟᱱᱟ ᱟᱨᱠᱤ᱾ ᱚᱱᱟ ᱟᱯᱮ ᱥᱟᱶ ᱥᱮᱭᱟᱨ ᱥᱟᱱᱟᱧ ᱠᱟᱱᱟ ᱟᱨᱠᱤ᱾ ᱟᱫᱚ ᱚᱱᱟ ᱯᱮᱱᱴ ᱫᱚᱛᱚ ᱠᱚ, ᱢᱟᱱᱮ ᱥᱤᱢ ᱨᱟᱜ ᱚᱠᱛᱚ, ᱢᱟᱱᱮ ᱡᱟᱹᱯᱤᱫ ᱠᱷᱚᱱ ᱮᱵᱷᱮᱱ, ᱡᱚᱠᱷᱚᱱᱤᱧ ᱫᱟᱜ ᱯᱚᱴᱚᱢᱟ, ᱟᱫᱚᱧ ᱮᱵᱷᱮᱱᱚᱜᱼᱟ ᱟᱨᱠᱤ᱾ ᱟᱫᱚ ᱡᱟᱹᱯᱤᱫ ᱜᱮ ᱵᱟᱝᱟ, ᱟᱨ ᱞᱚᱦᱚᱫ ᱠᱚᱜᱼᱟ, ᱨᱟᱵᱟᱝᱟ᱾ ᱟᱫᱚᱧ ᱤᱱᱟᱹᱜ ᱛᱮ ᱫᱟᱠᱟ ᱩᱛᱩ ᱠᱚ ᱪᱚᱸᱫᱟᱭᱟ, ᱚᱸᱰᱮᱧ ᱪᱩᱞᱦᱟᱹ ᱨᱤᱧ ᱡᱩᱨᱩᱜ ᱛᱟᱦᱮᱸᱫᱼᱟ᱾ ᱟᱨ ᱡᱟᱢᱟ ᱯᱮᱱᱴ ᱠᱚᱫᱚ ᱛᱩᱫ ᱠᱟᱛᱮᱫ, ᱞᱚᱦᱚᱫ ᱫᱟᱜ ᱠᱟᱛᱮᱫ, ᱚᱱᱟ ᱠᱚ ᱫᱤᱱ ᱵᱮᱲᱟ ᱫᱚ, ᱥᱮᱛᱟᱜ ᱵᱮᱲᱟ ᱫᱚ, ᱢᱟᱱᱮ ᱥᱤᱛᱩᱝ ᱠᱷᱟᱱ ᱥᱤᱛᱩᱝ ᱨᱤᱧ ᱛᱟᱥᱮᱭᱟ᱾ ᱡᱟᱦᱟᱸ ᱦᱤᱞᱳᱜ ᱵᱟᱭ ᱥᱤᱛᱩᱝᱟ, ᱚᱱᱟ ᱫᱚ ᱪᱩᱞᱦᱟᱹ ᱤᱭᱟᱹ ᱨᱤᱧ ᱨᱚᱦᱚᱲ ᱛᱟᱦᱮᱸᱫ ᱟᱨᱠᱤ, ᱥᱮᱠᱟᱣ ᱨᱚᱦᱚᱲ ᱛᱟᱦᱮᱸᱫ ᱟᱨᱠᱤ᱾ ᱱᱚᱜᱼᱚ ᱱᱚᱝᱠᱟ ᱠᱟᱛᱮᱫ ᱜᱮ ᱥᱠᱩᱞ ᱡᱤᱵᱚᱱ ᱫᱚ, ᱢᱟᱱᱮ ᱢᱤᱢᱤᱫ ᱫᱤᱱ ᱫᱚ, ᱢᱟᱱᱮ ᱯᱮᱱᱴ ᱵᱟᱝᱛᱮ, ᱢᱟᱱᱮ ᱜᱟᱢᱪᱷᱟ ᱯᱟᱴᱷᱮ ᱠᱟᱛᱮᱫ ᱦᱚᱸ ᱥᱠᱩᱞᱤᱧ ᱪᱟᱞᱟᱣ ᱟᱠᱟᱱᱟ᱾ ᱱᱚᱝᱠᱟᱛᱮ ᱯᱨᱟᱭᱢᱟᱨᱤ ᱠᱷᱚᱱ ᱦᱟᱭ ᱥᱠᱩᱞ, ᱦᱟᱭ ᱥᱠᱩᱞ ᱠᱷᱚᱱ ᱠᱚᱞᱮᱡᱽ ᱯᱟᱲᱦᱟᱣ ᱪᱟᱵᱟ ᱠᱟᱛᱮᱫ ᱪᱟᱹᱠᱨᱤ ᱯᱟᱸᱡᱟᱧ ᱪᱷᱩᱴᱟᱹᱣ ᱮᱱᱟ ᱟᱨᱠᱤ᱾ LIC, bank ᱟᱨ ᱨᱮᱞᱣᱮ ᱨᱮᱱᱟᱜ ᱪᱟᱹᱠᱨᱤ ᱨᱮ ᱦᱟᱸᱰᱮ ᱱᱟᱰᱮᱧ ᱫᱟᱹᱲ ᱵᱟᱲᱟ ᱠᱮᱫᱟ ᱟᱨᱠᱤ᱾ ᱢᱟᱱᱮ ᱳᱰᱤᱥᱟ ᱦᱩᱭᱮᱱ ᱟᱨ ᱵᱮᱝᱜᱚᱞ ᱨᱮ ᱚᱠᱟ ᱨᱮᱜᱮ ᱥᱮᱱᱴᱟᱨ ᱯᱟᱲᱟᱜ ᱠᱟᱱ, ᱚᱸᱰᱮ ᱜᱤᱧ ᱥᱮᱱ ᱟᱠᱟᱱᱟ ᱟᱨᱠᱤ᱾ ᱢᱤᱫ ᱫᱷᱟᱣ ᱱᱚᱝᱠᱟᱭᱮᱱᱟ, ᱢᱟᱱᱮ ᱢᱟᱰᱨᱟᱥ ᱨᱮᱞᱣᱮ ᱨᱤᱠᱨᱩᱴᱢᱮᱱᱴ ᱵᱳᱨᱰ ᱨᱮᱱᱟᱜ ᱨᱤᱴᱮᱱ ᱴᱮᱥᱴ ᱤᱧ ᱧᱟᱢ ᱞᱮᱫᱟ᱾ ᱟᱫᱚ ᱤᱱᱟᱹ ᱚᱠᱛᱚ ᱚᱲᱟᱜ ᱨᱮ ᱴᱟᱠᱟ ᱵᱟᱠᱚ ᱮᱢ ᱫᱟᱲᱮᱭᱟᱫᱤᱧᱟ᱾ ᱟᱫᱚ ᱵᱤᱥᱩᱭ ᱨᱮ ᱢᱤᱫᱴᱟᱝ ᱜᱟᱛᱮ ᱠᱚᱲᱟᱭ ᱛᱟᱦᱮᱸ ᱠᱟᱱᱟ, ᱩᱱᱤᱭᱟᱜ ᱫᱚ ᱢᱟᱱᱮ ᱜᱨᱚᱥᱟᱨᱤ ᱥᱚᱯ ᱫᱚᱠᱟᱱ ᱛᱟᱭ ᱛᱟᱦᱮᱸ ᱠᱟᱱᱟ᱾ ᱢᱟᱱᱮ ᱵᱤᱥᱩ ᱨᱮ ᱟᱡᱟᱜ ᱢᱤᱫᱴᱟᱝ ᱜᱮ ᱥᱟᱱᱛᱟᱲ ᱫᱚᱠᱟᱱ᱾ ᱩᱱᱤ ᱜᱟᱛᱮ ᱟᱫᱚᱧ ᱢᱮᱛᱟᱫᱮᱭᱟ, ᱚᱱᱟ ᱢᱟᱰᱨᱟᱥᱤᱧ ᱪᱟᱞᱟᱜᱼᱟ, ᱢᱟᱱᱮ ᱨᱮᱞᱣᱮ ᱨᱮᱢᱟ ᱯᱷᱨᱤ ᱯᱟᱥ ᱢᱮᱱᱟᱜᱼᱟ, ᱢᱮᱱᱠᱷᱟᱱ ᱡᱚᱢ ᱧᱩ ᱠᱚᱨᱮᱱᱟᱜ ᱟᱨᱠᱤ᱾ ᱤᱧ ᱥᱟᱶᱛᱮ ᱟᱹᱰᱤᱜᱟᱱ ᱢᱚᱬᱮ ᱛᱩᱨᱩᱭ ᱦᱚᱲ ᱜᱟᱛᱮ ᱠᱚᱲᱟ ᱠᱚ ᱪᱟᱞᱟᱣ ᱞᱮᱱᱟ ᱟᱨᱠᱤ᱾ ᱩᱱᱤ ᱜᱟᱛᱮ ᱠᱚᱲᱟ ᱡᱟᱦᱟᱸ 50 ᱴᱟᱠᱟ ᱮᱢ ᱠᱟᱛᱮ ᱜᱚᱲᱚᱣᱟᱫᱤᱧ ᱛᱟᱦᱮᱸᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱡᱚᱫᱩᱱᱟᱛᱷ ᱴᱩᱰᱩ᱾ ᱡᱚᱫᱩᱱᱟᱛᱷ ᱴᱩᱰᱩ ᱱᱮᱛᱟᱨ ᱢᱤᱭᱩᱡᱤᱥᱤᱭᱟᱱ ᱦᱩᱭ ᱟᱠᱟᱱᱟ, ᱢᱚᱭᱩᱨᱵᱷᱚᱸᱡᱽ ᱨᱤᱱᱤᱡ ᱢᱤᱭᱩᱡᱤᱥᱤᱭᱟᱱ ᱠᱟᱱᱟᱭ ᱟᱨᱠᱤ ᱡᱚᱫᱩᱱᱟᱛᱷ ᱴᱩᱰᱩ᱾ ᱚᱱᱟ ᱪᱟᱹᱠᱨᱤ ᱜᱮ, ᱚᱱᱟ ᱡᱮ ᱢᱟᱰᱨᱟᱥ ᱨᱮ ᱤᱱᱴᱟᱨᱵᱷᱤᱭᱩᱧ ᱮᱢ ᱠᱮᱜᱼᱟ, ᱚᱱᱟ ᱨᱤᱧ ᱯᱟᱥ ᱠᱮᱜᱼᱟ᱾ ᱢᱟᱱᱮ ᱨᱤᱴᱮᱱ ᱴᱮᱥᱴ ᱠᱷᱚᱱ ᱤᱱᱴᱟᱨᱵᱷᱤᱭᱩ, ᱚᱱᱟ ᱨᱤᱧ ᱯᱟᱥ ᱠᱮᱜᱼᱟ᱾ ᱚᱱᱟ ᱪᱟᱹᱠᱨᱤ ᱜᱮ ᱢᱟᱱᱮ ᱴᱨᱤᱪᱤ ᱨᱮ ᱟᱯᱚᱭᱮᱱᱴᱢᱮᱱᱴ ᱦᱩᱭᱮᱱ ᱛᱤᱧᱟ, ᱛᱤᱨᱩᱪᱤᱨᱟᱯᱚᱞᱞᱤ ᱨᱮ ᱟᱨᱠᱤ᱾ ᱛᱤᱨᱩᱪᱤᱨᱟᱯᱚᱞᱞᱤ ᱠᱷᱚᱱ ᱚᱸᱰᱮ 6 ᱪᱟᱸᱫᱚᱧ ᱛᱟᱦᱮᱸ ᱠᱟᱱᱟ᱾ ᱚᱸᱰᱮ ᱜᱮ ᱨᱩᱯᱪᱟᱸᱫᱽ ᱥᱟᱞᱟᱜ ᱫᱚ ᱯᱩᱭᱞᱩ ᱩᱯᱨᱩᱢ᱾ ᱢᱤᱫ ᱦᱟᱴ ᱜᱟᱱ ᱢᱤᱫᱴᱟᱝ ᱦᱳᱴᱮᱞ ᱨᱤᱧ ᱛᱟᱦᱮᱸ ᱠᱟᱱᱟ, ᱚᱱᱟ ᱫᱚ ᱵᱷᱚᱵᱟᱱᱤ ᱦᱳᱴᱮᱞ᱾ ᱚᱸᱰᱮ ᱜᱮ ᱨᱩᱯᱪᱟᱸᱫᱽ ᱫᱟ ᱴᱷᱮᱱᱤᱧ ᱧᱮᱞ ᱞᱮᱜᱼᱟ, ᱢᱟᱱᱮ ᱥᱟᱱᱛᱟᱲᱤ ᱯᱚᱛᱨᱤᱠᱟ, ᱚᱱᱟ ᱨᱤᱢᱤᱞ, ᱠᱩᱦᱩ, ᱛᱮᱛᱨᱮ, ᱢᱤᱫᱚᱜ ᱟᱲᱟᱝ, ᱥᱤᱞᱤ ᱮᱢᱟᱱ᱾ ᱟᱫᱚ ᱵᱟᱹᱭ ᱵᱟᱹᱭᱛᱮ ᱵᱟᱝᱞᱟ ᱚᱠᱠᱷᱚᱨ ᱢᱟ ᱤᱧ ᱵᱟᱹᱧ ᱪᱤᱱᱦᱟᱹᱣ ᱛᱟᱦᱮᱸᱜᱼᱟ, ᱢᱟᱱᱮ ᱦᱤᱱᱫᱤ ᱫᱩᱧ ᱪᱤᱱᱦᱟᱹᱣ ᱛᱟᱦᱮᱸᱜᱼᱟ᱾ ᱚᱱᱠᱟ ᱵᱟᱹᱭ ᱵᱟᱹᱭᱛᱮ ᱟᱫᱚᱧ ᱠᱩᱞᱤᱭᱮᱭᱟ, "ᱨᱩᱯᱪᱟᱸᱫᱽ ᱫᱟ, ᱱᱚᱣᱟ ᱫᱚ ᱪᱮᱫ ᱚᱞ ᱟᱠᱟᱱᱟ?" ᱟᱫᱚ ᱩᱱᱤ ᱞᱟᱹᱭᱟᱹᱧ ᱠᱟᱱ ᱛᱟᱦᱮᱸᱫ᱾ ᱟᱫᱚ ᱚᱱᱠᱟᱛᱤᱧ ᱯᱟᱲᱦᱟᱣ ᱦᱮᱣᱟᱭᱮᱱᱟ ᱟᱨᱠᱤ᱾ ᱢᱤᱫ ᱦᱟᱯᱛᱟ ᱛᱟᱭᱚᱢ ᱢᱟᱱᱮ ᱴᱨᱟᱱᱥᱯᱷᱟᱨ ᱠᱟᱛᱮᱧ ᱦᱮᱡ ᱮᱱᱟ ᱱᱚᱰᱮ ᱠᱷᱚᱲᱚᱜᱽᱯᱩᱨ᱾ ᱠᱷᱚᱲᱚᱜᱽᱯᱩᱨ ᱢᱟᱱᱮ ᱡᱟᱱᱩᱣᱟᱨᱤ 87 ᱨᱮ ᱡᱚᱠᱷᱚᱱᱤᱧ ᱦᱮᱡ ᱮᱱᱟ, ᱩᱱ ᱤᱧ ᱨᱮᱱ ᱢᱟ ᱪᱤᱱᱦᱟᱹᱯ ᱠᱚ ᱵᱟᱠᱚ ᱛᱟᱦᱮᱸ ᱠᱟᱱᱟ᱾ ᱟᱫᱚ ᱠᱚᱴᱚᱠ ᱨᱤᱱᱤᱡ ᱢᱤᱫᱴᱟᱝ ᱜᱟᱛᱮ ᱠᱚᱲᱟᱭ, ᱩᱱᱤ ᱴᱷᱤᱠᱟᱹᱱᱟᱭ ᱮᱢᱟᱫᱤᱧᱟ ᱟᱨᱠᱤ᱾ ᱩᱱᱤ ᱫᱚ ᱦᱩᱭᱩᱜ ᱠᱟᱱᱟ ᱢᱮᱜᱷᱨᱟᱭ ᱢᱩᱨᱢᱩ᱾ ᱢᱮᱜᱷᱨᱟᱭ ᱢᱩᱨᱢᱩ ᱩᱱᱫᱚ ᱥᱮᱠᱥᱚᱱ ᱚᱯᱷᱤᱥᱟᱨ ᱮ ᱛᱟᱦᱮᱸ ᱠᱟᱱᱟ, ᱛᱟᱭᱚᱢ ᱫᱚ ᱚᱯᱷᱤᱥᱟᱨ ᱮ ᱦᱩᱭᱮᱱᱟ ᱟᱨᱠᱤ᱾ ᱱᱚᱣᱟ ᱥᱩᱨ ᱜᱮ ᱱᱮᱛᱟᱨ ᱡᱟᱦᱟᱸᱭ ᱱᱟᱭᱠᱮ ᱛᱟᱵᱚᱱ, ᱡᱟᱦᱟᱸ ᱨᱮ ᱚᱲᱟᱜ, ᱚᱱᱟ ᱥᱩᱨ ᱨᱮᱜᱮ ᱩᱱᱤᱭᱟᱜ, ᱢᱮᱜᱷᱨᱟᱭ ᱢᱩᱨᱢᱩᱣᱟᱜ ᱚᱲᱟᱜ ᱫᱚ ᱛᱟᱦᱮᱸ ᱠᱟᱱᱟ᱾ ᱚᱸᱰᱮ ᱛᱟᱦᱮᱸ ᱠᱟᱛᱮᱫ ᱜᱮ ᱢᱟᱱᱮ ᱢᱟᱹᱡᱷᱤ ᱥᱟᱦᱟᱵᱟᱜ ᱜᱚᱲᱚ ᱛᱮ ᱢᱟᱱᱮ ᱱᱚᱰᱮ ᱠᱷᱚᱲᱚᱜᱽᱯᱩᱨ ᱜᱮ ᱤᱧᱟᱹᱜ ᱫᱚ ᱴᱨᱟᱱᱥᱯᱷᱟᱨ ᱦᱩᱭ ᱞᱮᱱᱟ᱾ ᱚᱱᱟ ᱴᱨᱟᱱᱥᱯᱷᱟᱨ ᱚᱰᱟᱨ ᱨᱮᱫᱚ ᱱᱚᱝᱠᱟ ᱚᱞ ᱛᱟᱦᱮᱸ ᱠᱟᱱᱟ, "You may be posted in anywhere in South Eastern Railway." ᱚᱱᱟᱜᱮ ᱩᱫᱚᱭ ᱢᱟᱹᱡᱷᱤ ᱢᱤᱫᱴᱟᱝ ᱪᱤᱴᱷᱤ ᱚᱞ ᱟᱹᱫᱤᱧᱟ᱾ ᱚᱱᱟ ᱪᱤᱴᱷᱤ ᱥᱟᱵ ᱠᱟᱛᱮ ᱫᱚ ᱜᱟᱰᱮᱱᱤᱪ ᱤᱧ ᱪᱟᱞᱟᱣ ᱮᱱᱟ᱾ ᱟᱫᱚ ᱠᱷᱚᱲᱚᱜᱽᱯᱩᱨ ᱠᱚ ᱯᱳᱥᱴᱤᱝ ᱠᱤᱫᱤᱧᱟ᱾ ᱟᱫᱚ ᱢᱮᱜᱷᱨᱟᱭ ᱢᱩᱨᱢᱩ ᱯᱮ ᱯᱩᱱ ᱫᱤᱱ ᱛᱟᱦᱮᱱ ᱞᱟᱹᱜᱤᱫ ᱫᱟᱣ ᱮ ᱮᱢᱟᱫᱤᱧᱟ᱾ ᱚᱸᱰᱮ ᱜᱳᱵᱤᱱ ᱢᱩᱨᱢᱩ ᱦᱚᱸ ᱵᱚᱠᱚᱛ ᱛᱮᱫ ᱚᱸᱰᱮ ᱛᱟᱦᱮᱸ ᱠᱟᱱᱟ, ᱩᱱ ᱫᱚ ᱪᱟᱹᱠᱨᱤ ᱫᱚ ᱵᱟᱭ ᱧᱟᱢ ᱟᱠᱟᱫᱼᱟ, ᱵᱮᱠᱟᱨ ᱜᱮ ᱛᱟᱦᱮᱸ ᱠᱟᱱᱟ᱾ ᱟᱫᱚ ᱢᱤᱛᱟᱹᱧ ᱠᱟᱱᱟ, ᱢᱟᱱᱮ ᱱᱚᱰᱮ ᱢᱤᱫᱴᱟᱝ ᱢᱮᱥ ᱢᱮᱱᱟᱜᱼᱟ ᱟᱨᱠᱤ, ᱢᱟᱱᱮ 476 ᱠᱣᱟᱴᱟᱨ ᱱᱚᱢᱵᱚᱨ ᱨᱮ ᱢᱟᱱᱮ ᱢᱮᱥ ᱢᱮᱱᱟᱜᱼᱟ᱾ ᱚᱸᱰᱮ ᱥᱟᱱᱛᱟᱲ ᱠᱚᱲᱟ ᱢᱤᱫᱴᱟᱝ ᱢᱮᱱᱟᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱚᱧᱡᱚᱭ ᱠᱩᱢᱟᱨ ᱢᱩᱨᱢᱩ᱾ ᱥᱚᱧᱡᱚᱭ ᱠᱩᱢᱟᱨ, ᱟᱫᱚ ᱥᱚᱧᱡᱚᱭ ᱢᱩᱨᱢᱩ ᱩᱱᱟᱹᱜ ᱮ ᱜᱚᱲᱚ ᱟᱠᱟᱫᱤᱧᱟ ᱟᱨ ᱢᱮᱱ ᱨᱮᱱᱟᱜ ᱠᱟᱛᱷᱟ ᱵᱟᱝᱟ᱾ ᱚᱸᱰᱮ ᱠᱷᱚᱱ ᱟᱡ ᱠᱣᱟᱴᱟᱨ ᱮ ᱧᱟᱢ ᱠᱮᱜᱼᱟ ᱦᱟᱱᱮ ᱱᱤᱭᱩ ᱰᱮᱵᱷᱞᱚᱯᱢᱮᱱᱴ ᱨᱮ, ᱵᱟᱝᱟ, ᱱᱤᱭᱩ ᱴᱨᱟᱯᱷᱤᱠ, ᱱᱤᱭᱩ ᱴᱨᱟᱯᱷᱤᱠ ᱨᱮ ᱚᱸᱰᱮ ᱦᱚᱸᱭ ᱤᱫᱤ ᱠᱤᱫᱤᱧᱟ᱾ ᱤᱧ ᱡᱟᱦᱟᱸ ᱛᱤᱱᱟᱹᱜ ᱫᱤᱱ ᱢᱟᱱᱮ ᱠᱣᱟᱴᱟᱨ ᱵᱟᱹᱧ ᱧᱟᱢ ᱞᱮᱜᱼᱟ, ᱩᱱᱟᱹᱜ ᱫᱤᱱᱮ ᱫᱚᱦᱚ ᱞᱤᱫᱤᱧᱟ ᱥᱚᱧᱡᱚᱭ ᱢᱩᱨᱢᱩ᱾ ᱚᱱᱟ ᱫᱚ ᱛᱤᱥ ᱦᱚᱸ ᱵᱟᱹᱧ ᱦᱤᱲᱤᱧ ᱫᱟᱲᱮᱭᱟᱭᱟ ᱥᱚᱧᱡᱚᱭ ᱢᱩᱨᱢᱩ ᱫᱚ᱾ ᱤᱧ ᱫᱚ ᱠᱷᱟᱴᱚ ᱛᱤᱧ ᱢᱮᱱᱟ, ᱤᱧᱟᱹᱜ ᱡᱤᱵᱚᱱ ᱫᱚ ᱱᱚᱣᱟ ᱵᱩᱠᱞᱮᱴ ᱨᱮ ᱱᱟᱦᱟᱜ ᱰᱤᱴᱮᱞ ᱫᱚ ᱚᱞ ᱟᱠᱟᱱᱟ᱾ 8 ᱥᱤᱰᱩᱞ ᱨᱮᱱᱟᱜ ᱠᱟᱛᱷᱟᱧ ᱞᱟᱹᱭᱟ᱾ ᱥᱟᱱᱛᱟᱲᱤ 8 ᱥᱤᱰᱩᱞ ᱞᱟᱹᱜᱤᱫ ᱢᱟᱱᱮ ᱯᱟᱹᱨᱥᱤ ᱞᱟᱲᱟᱣᱱᱟ ᱦᱩᱭ ᱟᱠᱟᱱᱟ, ᱯᱚᱞᱤᱴᱤᱠᱟᱞ ᱢᱩᱵᱷᱢᱮᱱᱴ ᱦᱩᱭ ᱟᱠᱟᱱᱟ, ᱥᱟᱞᱠᱷᱟᱱ ᱢᱩᱨᱢᱩ ᱢᱩᱵᱷᱢᱮᱱᱴ ᱟᱠᱟᱫᱼᱟ, ᱚᱱᱟ ᱚᱱᱚᱞᱤᱭᱟᱹ ᱜᱟᱶᱛᱟᱭ ᱜᱚᱲᱚ ᱟᱠᱟᱫᱮᱭᱟ᱾ ᱟᱨ ᱚᱸᱰᱮ ᱯᱚᱞᱤᱴᱤᱠᱟᱞ ᱢᱩᱵᱷᱢᱮᱱᱴ ᱢᱟᱱᱮ ᱵᱮᱝᱜᱚᱞ ᱨᱮᱫᱚ ᱢᱟᱱᱮ ᱩᱯᱮᱱ ᱠᱤᱥᱠᱩ ᱢᱟᱱᱮ ᱪᱮᱭᱟᱨᱢᱮᱱᱥᱤᱯ ᱛᱮ ᱩᱱᱤ ᱮᱞ ᱠᱮ ᱟᱰᱵᱷᱟᱱᱤ ᱴᱷᱮᱱ ᱢᱮᱢᱳᱨᱟᱱᱰᱟᱢ ᱠᱚ ᱪᱟᱞᱟᱣ ᱞᱮᱱᱟ᱾ ᱚᱞ ᱯᱟᱨᱴᱤ ᱢᱤᱴᱤᱝ ᱨᱤᱱᱤᱡ ᱪᱮᱭᱟᱨᱢᱮᱱ ᱮ ᱛᱟᱦᱮᱸ ᱠᱟᱱᱟ ᱚᱱᱟ ᱠᱚᱢᱤᱴᱤ ᱨᱤᱱᱤᱡ ᱩᱯᱮᱱ ᱠᱤᱥᱠᱩ᱾ ᱢᱮᱱᱠᱷᱟᱱ ᱩᱱᱟᱹᱜ ᱯᱚᱞᱤᱴᱤᱠᱟᱞ ᱢᱩᱵᱷᱢᱮᱱᱴ ᱢᱟ ᱦᱩᱭ ᱟᱠᱟᱱ ᱵᱷᱟᱹᱜᱤ ᱜᱮ, ᱢᱮᱱᱠᱷᱟᱱ ᱚᱱᱟ ᱥᱩᱢᱩᱝ ᱛᱮ ᱟᱵᱚᱣᱟᱜ ᱯᱟᱹᱨᱥᱤ ᱫᱚ ᱮᱭᱤᱴ ᱥᱤᱰᱩᱞ ᱫᱚ ᱵᱟᱝ ᱦᱩᱭ ᱟᱠᱟᱱᱟ᱾ ᱚᱱᱟ ᱟᱨ ᱢᱤᱫᱴᱟᱝ ᱫᱚ ᱦᱩᱭᱩᱜ ᱠᱟᱱᱟ, ᱢᱟᱱᱮ ᱦᱳᱢ ᱢᱤᱱᱤᱥᱴᱨᱤ ᱠᱷᱚᱱ ᱚᱱᱟ ᱠᱞᱟᱨᱤᱯᱷᱤᱠᱮᱥᱚᱱ ᱠᱚ ᱦᱟᱛᱟᱣ ᱞᱮᱫᱼᱟ ᱜᱚᱵᱷᱢᱮᱱᱴ ᱥᱚᱝᱥᱛᱷᱟ ᱠᱚ, ᱢᱮᱱᱢᱟ ᱥᱟᱦᱤᱛᱛᱚ academy, Central Institute of Indian Language, Linguistic Minority Commission, ᱱᱚᱣᱟ ᱠᱚᱨᱮᱱ ᱢᱟᱱᱮ ᱯᱨᱮᱥᱤᱰᱮᱱᱴ ᱪᱮ ᱰᱟᱭᱨᱮᱠᱴᱚᱨ ᱪᱮ ᱠᱚᱢᱤᱥᱚᱱᱟᱨ ᱠᱚᱴᱷᱮᱱ ᱪᱤᱴᱷᱤ ᱠᱚ ᱵᱷᱮᱡᱟ ᱞᱮᱫᱼᱟ᱾ ᱟᱫᱚ ᱠᱚ ᱢᱮᱛᱟᱜ ᱠᱟᱱ ᱛᱟᱦᱮᱸᱫᱼᱟ, ᱥᱟᱱᱛᱟᱲᱤ ᱞᱮᱝᱜᱩᱭᱮᱡᱽ ᱨᱮᱱᱟᱜ ᱥᱴᱮᱱᱰᱟᱨᱰ ᱪᱮᱫ ᱞᱮᱠᱟ ᱢᱮᱱᱟᱜᱼᱟ, ᱚᱱᱟ ᱟᱯᱮᱭᱟᱜ ᱢᱚᱛᱟᱢᱚᱛ ᱞᱮ ᱠᱷᱚᱡᱽ ᱠᱟᱱᱟ᱾ ᱤᱱᱟᱹ ᱚᱠᱛᱚ ᱜᱮ ᱥᱮᱱᱴᱨᱟᱞ ᱜᱚᱵᱷᱢᱮᱱᱴ ᱢᱤᱫᱴᱟᱝ ᱦᱟᱭ ᱯᱟᱣᱟᱨ ᱠᱚᱢᱤᱴᱤ ᱵᱮᱱᱟᱣ ᱞᱮᱫᱼᱟ, ᱵᱟᱰᱟᱭ ᱜᱮᱭᱟ ᱵᱚᱱ ᱯᱟᱞᱮ᱾ ᱤᱱᱰᱤᱭᱟᱱ ᱞᱮᱝᱜᱩᱭᱮᱡᱽ ᱤᱫᱤ ᱠᱟᱛᱮ ᱦᱟᱭ ᱯᱟᱣᱟᱨ ᱠᱚᱢᱤᱴᱤ ᱵᱮᱱᱟᱣ ᱞᱮᱫᱼᱟ᱾ ᱚᱱᱟ ᱨᱤᱱᱤᱡ ᱪᱮᱭᱟᱨᱢᱮᱱ ᱫᱚᱭ ᱛᱟᱦᱮᱸ ᱠᱟᱱᱟ ᱰᱚᱠᱴᱚᱨ ᱥᱤᱛᱟᱠᱟᱱᱛᱚ ᱢᱚᱦᱟᱯᱟᱛᱨᱚ, ᱩᱲᱤᱭᱟᱹᱭ ᱛᱟᱦᱮᱸ ᱠᱟᱱᱟ᱾ ᱚᱱᱟᱨᱮ ᱟᱹᱰᱤᱜᱟᱱ ᱚᱱᱚᱞᱤᱭᱟᱹ ᱠᱚ, ᱢᱟᱱᱮ ᱧᱩᱛᱩᱢᱟᱱ, ᱤᱱᱰᱤᱭᱟ ᱨᱮᱱ ᱧᱩᱛᱩᱢᱟᱱ ᱚᱱᱚᱞᱤᱭᱟᱹ ᱠᱚ ᱚᱱᱟᱨᱮ ᱢᱮᱢᱵᱟᱨ ᱠᱚ ᱛᱟᱦᱮᱸ ᱠᱟᱱᱟ᱾ ᱟᱫᱚ ᱚᱱᱟ ᱥᱚᱝᱥᱛᱷᱟ ᱠᱚᱢᱟ ᱯᱚᱡᱤᱴᱤᱵᱷ ᱨᱮᱥᱯᱚᱱᱰ ᱠᱚ ᱮᱢ ᱞᱮᱜᱼᱟ᱾ ᱚᱱᱟ ᱥᱚᱝᱥᱛᱷᱟ ᱠᱚ ᱯᱚᱡᱤᱴᱤᱵᱷ ᱨᱮᱥᱯᱚᱱᱰ ᱠᱚ ᱮᱢ ᱞᱮᱜᱼᱟ᱾ ᱱᱩᱭ ᱥᱤᱛᱟᱠᱟᱱᱛᱚ ᱢᱚᱦᱟᱯᱟᱛᱨᱚ ᱦᱚᱸ ᱯᱚᱡᱤᱴᱤᱵᱷ ᱨᱮᱥᱯᱚᱱᱰ ᱮ ᱮᱢ ᱞᱮᱜᱼᱟ ᱡᱮ ᱥᱟᱱᱛᱟᱲᱤ ᱯᱟᱹᱨᱥᱤ ᱫᱚ ᱮᱭᱤᱴ ᱥᱤᱰᱩᱞ ᱨᱮ ᱥᱮᱞᱮᱫ ᱜᱟᱱᱚᱜᱼᱟ᱾ ᱚᱱᱚᱞᱤᱭᱟᱹ ᱜᱟᱶᱛᱟ ᱫᱚ ᱠᱮᱴᱮᱡ ᱜᱚᱫ ᱟᱠᱟᱱᱟ ᱟᱨᱠᱤ, 2003 ᱥᱟᱞ ᱨᱮᱫᱚ ᱚᱱᱚᱞᱤᱭᱟᱹ ᱠᱚ ᱡᱩᱢᱤᱫ ᱟᱠᱟᱱᱟ, ᱢᱤᱫᱴᱟᱝ ᱯᱟᱹᱨᱥᱤ ᱨᱮᱠᱚ ᱦᱮᱡ ᱜᱚᱫ ᱟᱠᱟᱱᱟ᱾ ᱟᱨ ᱡᱟᱦᱟᱸ ᱞᱮᱠᱟᱱ ᱠᱟᱹᱢᱤ ᱜᱮ ᱱᱩᱠᱩ ᱫᱚᱠᱚ ᱠᱚᱨᱟᱣ ᱫᱟᱲᱮᱭᱟᱜᱼᱟ᱾ ᱢᱟᱱᱮ ᱨᱳᱢᱟᱱ ᱵᱟᱞᱟ ᱠᱚ ᱥᱟᱸᱜᱮ ᱠᱚᱜᱼᱟ, ᱵᱟᱠᱷᱟᱱ ᱫᱮᱵᱽᱱᱟᱜᱽᱨᱤ ᱠᱚ ᱥᱟᱸᱜᱮ ᱠᱚᱜᱼᱟ, ᱛᱟᱦᱞᱮ ᱚᱞᱪᱤᱠᱤ ᱫᱚ ᱵᱟᱝ ᱦᱩᱭ ᱠᱚᱜᱼᱟ᱾ ᱱᱚᱣᱟ ᱫᱚ ᱟᱹᱰᱤ ᱢᱟᱨᱟᱝ ᱴᱟᱨᱱᱤᱝ ᱯᱚᱭᱮᱱᱴ, ᱢᱟᱱᱮ ᱦᱤᱥᱴᱨᱤ, ᱱᱚᱣᱟ ᱫᱚ ᱵᱟᱰᱟᱭ ᱫᱚᱨᱠᱟᱨ ᱠᱟᱱᱟ, ᱟᱹᱰᱤ ᱦᱚᱲ ᱜᱮ ᱵᱟᱵᱚ ᱵᱟᱰᱟᱭᱟ ᱟᱨᱠᱤ᱾ ᱟᱫᱚ ᱱᱤᱛᱚᱜ ᱫᱚ ᱧᱮᱞ ᱦᱩᱭᱩᱜᱼᱟ, ᱟᱵᱚ ᱥᱟᱶᱦᱮᱫ, ᱟᱵᱚᱣᱟᱜ ᱚᱞ ᱠᱚ ᱚᱠᱟ ᱥᱴᱮᱱᱰᱟᱨᱰ ᱨᱮ ᱦᱤᱡᱩᱜ ᱠᱟᱱᱟ ᱟᱨᱠᱤ, ᱢᱟᱱᱮ ᱠᱳᱣᱟᱞᱤᱴᱤ, ᱪᱮᱫ ᱞᱮᱠᱟᱱ ᱠᱳᱣᱟᱞᱤᱴᱤ ᱟᱵᱚ ᱜᱟᱭᱟᱱ ᱪᱮ ᱥᱚᱨᱴ ᱥᱴᱳᱨᱤ ᱪᱮ ᱠᱚᱵᱤᱛᱟ, ᱚᱱᱟ ᱠᱚᱵᱚᱱ ᱚᱞᱮᱜᱼᱟ ᱟᱨᱠᱤ᱾ ᱢᱟᱱᱮ ᱠᱳᱣᱟᱱᱴᱤᱴᱤ ᱫᱚ ᱟᱹᱰᱤᱜᱟᱱ ᱵᱚ ᱪᱷᱟᱯᱟᱭᱮᱜᱼᱟ ᱯᱩᱛᱷᱤ ᱠᱚ, ᱥᱮᱨᱢᱟ ᱨᱮ ᱢᱮᱱᱠᱷᱟᱱ, ᱥᱮᱨᱢᱟ ᱨᱮ ᱢᱟᱱᱮ 80 ᱜᱟᱱ ᱯᱩᱛᱷᱤ ᱵᱚ ᱪᱷᱟᱯᱟᱭᱮᱜᱼᱟ, ᱢᱮᱱᱠᱷᱟᱱ ᱡᱚᱛᱚ ᱯᱩᱛᱷᱤ ᱠᱤ ᱠᱳᱣᱟᱞᱤᱴᱤ ᱢᱮᱱᱟᱜᱼᱟ? ᱢᱮᱱᱠᱷᱟᱱ ᱱᱚᱣᱟ ᱡᱮᱢᱚᱱ ᱧᱮᱞ ᱢᱟ, ᱰᱨᱟᱢᱟ ᱫᱚ ᱯᱚᱱᱰᱤᱛ ᱨᱚᱜᱷᱩᱱᱟᱛᱷ ᱢᱩᱨᱢᱩ ᱞᱮᱠᱟ ᱛᱤᱱᱟᱹᱜ ᱦᱚᱲ ᱚᱱᱚᱞᱤᱭᱟᱹ, ᱛᱤᱱᱟᱹᱜ ᱦᱚᱲ ᱱᱟᱴᱚᱠ ᱠᱚ ᱚᱞ ᱞᱮᱫᱟ? ᱤᱧᱤᱧ ᱧᱮᱞᱮᱜᱼᱟ ᱵᱷᱚᱜᱽᱞᱟ ᱥᱚᱨᱮᱱ ᱫᱚ ᱯᱚᱱᱰᱤᱛ ᱨᱚᱜᱷᱩᱱᱟᱛᱷ ᱢᱩᱨᱢᱩ ᱯᱟᱸᱡᱟ ᱟᱠᱟᱫᱟ, ᱩᱱᱤᱭᱟᱜ ᱥᱟᱹᱲᱤ, ᱩᱱᱤᱭᱟᱜ ᱰᱷᱚᱝ, ᱚᱱᱟᱭ ᱚᱞ ᱮᱫᱟ ᱟᱨᱠᱤ᱾ ᱟᱨ ᱱᱚᱣᱟ ᱠᱚᱵᱤᱛᱟ ᱧᱮᱞ ᱢᱟ ᱛᱟᱵᱚᱱ, ᱠᱚᱵᱤᱛᱟ ᱯᱩᱛᱷᱤ ᱜᱮ ᱰᱷᱮᱨ ᱪᱷᱟᱯᱟᱜ ᱠᱟᱱᱟ᱾ ᱚᱱᱟᱨᱮ ᱢᱟᱱᱮ ᱠᱚᱵᱤᱛᱟ ᱚᱞ ᱞᱮᱠᱷᱟᱱ ᱫᱚ ᱵᱟᱝ ᱦᱩᱭᱩᱜᱼᱟ, ᱡᱚᱛᱚ ᱠᱚᱵᱤᱛᱟ ᱫᱚ ᱠᱚᱵᱤᱛᱟ ᱫᱚ ᱵᱟᱠᱚ ᱢᱮᱛᱟᱜᱼᱟ ᱟᱨᱠᱤ᱾ ᱟᱨ ᱱᱤᱛ ᱡᱟᱦᱟᱸ ᱢᱟᱱᱮ ᱱᱟᱣᱟ ᱠᱚᱵᱤᱛᱟ ᱵᱚ ᱚᱞᱮᱜᱼᱟ, ᱱᱟᱣᱟ ᱠᱚᱵᱤᱛᱟ ᱠᱤ ᱟᱨ ᱟᱫᱷᱩᱱᱤᱠ ᱠᱚᱵᱤᱛᱟ ᱠᱟᱱᱟ? ᱚᱱᱟ ᱫᱚ ᱵᱟᱝᱟ᱾ ᱟᱫᱷᱩᱱᱤᱠ ᱠᱚᱵᱤᱛᱟ ᱫᱚ ᱚᱱᱟ ᱫᱚ ᱟᱹᱰᱤ ᱪᱮᱛᱟᱱ ᱫᱷᱟᱯ ᱨᱮᱱᱟᱜ ᱠᱚᱵᱤᱛᱟ, ᱡᱟᱦᱟᱸ ᱠᱚᱵᱤᱛᱟ ᱨᱮ ᱢᱤᱛ ᱛᱟᱦᱮᱱᱟ, ᱥᱤᱢᱵᱚᱞᱤᱡᱤᱢ, ᱨᱩᱯᱚᱠ, ᱪᱤᱛᱨᱚᱠᱚᱞᱯᱚ, ᱤᱢᱮᱡᱽ, ᱚᱱᱟ ᱤᱧ ᱫᱟᱫᱟ ᱨᱩᱯᱪᱟᱸᱫᱽ ᱫᱚ ᱫᱚᱢᱮᱧ ᱢᱟᱱᱚᱛᱤᱧ ᱮᱢᱟᱭᱟ ᱟᱨᱠᱤ, ᱟᱹᱰᱤᱧ ᱢᱟᱹᱱᱮᱭᱟ᱾ ᱟᱫᱚ ᱡᱤᱵᱚᱱ ᱨᱮ ᱤᱧᱟᱹᱜ ᱢᱤᱫᱴᱟᱝ ᱚᱯᱥᱚᱥ ᱛᱟᱦᱮᱸᱭᱮᱱᱟ ᱟᱨᱠᱤ᱾ ᱚᱱᱟ ᱚᱵᱚᱥᱚᱥ ᱫᱚ ᱦᱩᱭᱩᱜ ᱠᱟᱱᱟ, ᱥᱟᱦᱤᱛᱛᱚ ᱮᱠᱟᱰᱮᱢᱤ ᱨᱮ ᱡᱚᱠᱷᱚᱱ ᱠᱚᱱᱵᱷᱮᱱᱟᱨ ᱤᱧ ᱛᱟᱦᱮᱸ ᱠᱟᱱᱟ, ᱚᱱᱟ ᱛᱟᱭᱚᱢ ᱤᱧ ᱢᱮᱛᱟᱫᱮ ᱛᱟᱦᱮᱸᱫ, "ᱨᱩᱯᱪᱟᱸᱫᱽ ᱫᱟ, ᱤᱧ ᱛᱟᱭᱚᱢ ᱫᱚ ᱟᱢᱤᱧ ᱠᱚᱱᱵᱷᱮᱱᱟᱨ ᱢᱮᱭᱟ", ᱢᱮᱱᱠᱷᱟᱱ ᱚᱱᱟ ᱫᱚ ᱵᱟᱹᱧ ᱫᱚᱦᱚ ᱫᱟᱲᱮᱭᱟᱜ, ᱤᱧᱟᱹᱜ ᱠᱟᱛᱷᱟ ᱵᱟᱹᱧ ᱫᱚᱦᱚ ᱫᱟᱲᱮᱭᱟᱜᱼᱟ᱾ ᱚᱱᱟᱜᱮ ᱟᱹᱰᱤ ᱢᱟᱨᱟᱝ ᱚᱯᱥᱚᱥ᱾ ᱚᱱᱟᱜᱮ ᱨᱩᱯᱪᱟᱸᱫᱽ ᱫᱟᱧ ᱢᱮᱛᱟᱭ ᱠᱟᱱᱟ, "ᱤᱠᱟᱹ ᱠᱟᱹᱧ ᱢᱮ, ᱤᱧᱟᱹᱜ ᱠᱟᱛᱷᱟ ᱫᱚ ᱵᱟᱹᱧ ᱫᱚᱦᱚ ᱫᱟᱲᱮᱭᱟᱫᱟ" ᱟᱨᱠᱤ᱾ ᱱᱚᱰᱮ ᱠᱷᱚᱲᱚᱜᱽᱯᱩᱨ ᱨᱮ ᱟᱢᱫᱟ ᱚᱱᱚᱞᱤᱭᱟᱹ ᱠᱚ ᱨᱟᱠᱟᱵ ᱟᱠᱟᱱᱟ᱾ ᱨᱟᱢᱫᱷᱚᱱ ᱦᱮᱢᱵᱨᱚᱢ ᱮ ᱛᱟᱦᱮᱸ ᱠᱟᱱᱟ, ᱟᱹᱰᱤ ᱵᱷᱟᱹᱜᱤ ᱚᱱᱚᱞᱤᱭᱟᱹ, ᱥᱤᱨᱯᱟᱹ ᱠᱚ ᱧᱟᱢ ᱞᱮᱫ ᱛᱟᱦᱮᱸᱜᱼᱟ, ᱩᱱᱤ ᱵᱟᱹᱜᱤᱭᱟᱫ ᱵᱚᱱ ᱛᱟᱦᱮᱸᱜᱼᱟ᱾ ᱱᱤᱛᱚᱜ ᱢᱮᱱᱟᱜ ᱠᱚᱣᱟ ᱥᱚᱪᱤᱱ ᱢᱟᱱᱰᱤ, ᱥᱚᱞᱤᱢ ᱥᱚᱨᱮᱱ, ᱚᱢᱚᱞ ᱦᱮᱢᱵᱨᱚᱢ, ᱥᱳᱵᱷᱟ ᱦᱟᱸᱥᱫᱟ, ᱥᱚᱯᱱᱟ ᱦᱮᱢᱵᱨᱚᱢ, ᱥᱟᱨᱤᱠᱟ ᱢᱟᱹᱡᱷᱤ ᱮᱢᱟᱱ᱾ ᱱᱩᱠᱩ ᱥᱟᱱᱛᱟᱲᱤ ᱥᱟᱶᱦᱮᱫ ᱪᱟᱨᱪᱟ ᱨᱮ ᱠᱚ ᱪᱷᱩᱴᱟᱹᱣ ᱟᱠᱟᱱᱟ, ᱟᱠᱚᱣᱟᱜ ᱪᱷᱩᱴᱟᱹᱣ ᱥᱟᱨ ᱠᱚ ᱥᱟᱹᱜᱩᱱ ᱠᱚᱜ ᱢᱟ᱾ ᱵᱤᱠᱚᱞ ᱵᱮᱥᱨᱟ ᱫᱚ ᱤᱧ ᱵᱚᱠᱚᱧ ᱠᱚᱲᱟ, ᱩᱱᱤ ᱫᱤᱱ ᱥᱤᱧ ᱧᱤᱫᱟᱹ ᱡᱚᱠᱷᱚᱱ ᱜᱮ ᱫᱚᱨᱠᱟᱨᱚᱜ, ᱢᱟᱱᱮ ᱥᱩᱨ ᱨᱮ ᱛᱟᱦᱮᱱᱟ᱾ ᱨᱩᱣᱟᱹ ᱨᱟᱵᱟᱝ ᱧᱚᱜ ᱤᱧ ᱯᱟᱲᱟᱣ ᱠᱟᱱᱟ, ᱩᱱᱤᱜᱮ ᱰᱟᱠᱛᱚᱨ ᱠᱷᱟᱱᱟ ᱠᱚ ᱤᱫᱤᱧᱟ, ᱢᱟᱱᱮ ᱨᱟᱸᱪᱤ ᱠᱚ ᱤᱫᱤ ᱞᱤᱧᱟ᱾ ᱟᱨ ᱟᱨᱦᱚᱸ ᱢᱮᱱᱟᱜ ᱠᱚᱣᱟ ᱟᱹᱰᱤᱜᱟᱱ ᱠᱷᱚᱲᱚᱜᱽᱯᱩᱨ ᱨᱮᱱ ᱦᱚᱲ ᱟᱨᱠᱤ, ᱩᱱᱠᱩᱣᱟᱜ ᱧᱩᱛᱩᱢ ᱫᱚ ᱵᱟᱹᱧ ᱞᱟᱹᱭᱮᱜᱼᱟ᱾ ᱩᱱᱠᱩ ᱫᱚ ᱢᱟᱱᱮ ᱟᱹᱰᱤᱜᱟᱱ ᱠᱚ ᱜᱚᱲᱚ ᱟᱠᱟᱫᱤᱧᱟ ᱟᱨᱠᱤ᱾ ᱟᱨ ᱢᱩᱪᱟᱹᱫ ᱨᱮ ᱢᱟᱱᱮ ᱟᱹᱫᱤᱵᱟᱹᱥᱤ ᱥᱟᱶᱛᱟ ᱥᱮᱪᱮᱫ ᱠᱷᱚᱲᱚᱜᱽᱯᱩᱨ ᱪᱟᱸᱜᱟ ᱟᱜ ᱜᱚᱲᱚ ᱦᱚᱸ ᱟᱹᱰᱤᱜᱟᱱ ᱢᱮᱱᱟᱜᱼᱟ᱾ ᱟᱨ ᱱᱚᱣᱟ ᱯᱨᱳᱜᱨᱟᱢ, ᱚᱱᱚᱞᱤᱭᱟᱹ ᱥᱟᱶ ᱧᱟᱯᱟᱢ ᱯᱨᱳᱜᱨᱟᱢ ᱥᱟᱯᱲᱟᱣ ᱠᱮᱫᱛᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱨ ᱱᱤᱱᱟᱹᱜ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱡᱚᱦᱟᱨ᱾